ᱥᱟᱱᱟᱢ ᱠᱚᱜᱮ ᱡᱚᱦᱟᱨ ᱟᱨ ᱥᱟᱹᱜᱩᱱ ᱟᱛᱟᱝ ᱫᱟᱨᱟᱢ ᱟᱹᱞᱤᱧᱟᱜ ᱤᱭᱩᱴᱩᱵᱽ ᱪᱮᱱᱮᱞ ᱛᱮ᱾ ᱟᱯᱮ ᱡᱷᱚᱛᱚ ᱪᱮᱫ ᱞᱮᱠᱟ ᱢᱮᱱᱟᱜ ᱯᱮᱭᱟ? ᱟᱥᱟᱭᱟᱞᱤᱧ ᱡᱷᱚᱛᱚ ᱦᱚᱲ ᱵᱮᱥ ᱨᱮ ᱱᱟᱯᱟᱭ ᱛᱮᱜᱮ ᱢᱮᱱᱟᱜ ᱯᱮᱭᱟ ᱟᱨ ᱟᱹᱞᱤᱧ ᱦᱚᱸ ᱮᱠᱫᱚᱢ ᱢᱚᱥᱛ ᱜᱮ ᱢᱮᱱᱟᱜ ᱞᱤᱧᱟ᱾ ᱟᱨ ᱛᱮᱦᱮᱧ ᱱᱟᱣᱟ ᱢᱤᱫᱴᱟᱝ ᱵᱷᱤᱰᱤᱭᱳ ᱠᱟᱛᱮ ᱦᱮᱡ ᱥᱮᱴᱮᱨ ᱠᱟᱹᱱᱟᱹᱧ᱾ ᱠᱤᱪᱷᱩ ᱫᱤᱱ ᱞᱟᱦᱟ ᱨᱮᱜᱮ ᱧᱮᱞ ᱞᱮᱜᱼᱟ ᱯᱮ ᱤᱧ ᱢᱤᱫᱴᱟᱝ ᱞᱩᱛᱩᱨ ᱨᱮᱱᱟᱜ ᱯᱟᱜᱽᱨᱟ ᱨᱮᱱᱟᱜ ᱠᱟᱞᱮᱠᱥᱚᱱ ᱫᱮᱠᱷᱟ ᱞᱮᱭ᱾ ᱛᱚ ᱚᱱᱟ ᱵᱷᱤᱰᱤᱭᱳ ᱨᱮ ᱟᱹᱰᱤ ᱜᱟᱱ ᱫᱩᱞᱟᱹᱲ ᱮᱢ ᱟᱠᱟᱫᱤᱧᱟ ᱯᱮ, ᱛᱚ ᱟᱹᱰᱤ ᱟᱹᱰᱤ ᱥᱟᱨᱦᱟᱣ᱾ ᱟᱨ ᱠᱚᱢᱮᱱᱴ ᱨᱮᱦᱚᱸ ᱞᱟᱹᱭ ᱠᱟᱜ ᱯᱮ ᱡᱮ ᱟᱹᱰᱤ ᱪᱚᱨᱚᱠ ᱪᱚᱨᱚᱠ ᱠᱟᱞᱮᱠᱥᱚᱱ ᱛᱟᱦᱮᱸ ᱞᱮᱱᱟ᱾ ᱛᱚ ᱤᱧ ᱞᱟᱹᱭ ᱞᱮᱭ ᱡᱮ ᱱᱚᱣᱟ ᱵᱷᱤᱰᱤᱭᱳ ᱡᱩᱫᱤ ᱠᱩᱥᱤᱜ ᱠᱟᱱᱟ ᱯᱮ, ᱛᱟᱦᱚᱞᱮ ᱱᱮᱠᱥᱴ ᱟᱨ ᱢᱤᱫᱴᱟᱝ ᱵᱷᱤᱰᱤᱭᱳ ᱟᱹᱜᱩᱭᱤᱧ ᱦᱟᱸᱜ, ᱡᱮᱴᱟ ᱠᱤ ᱛᱟᱦᱮᱱᱟ ᱤᱧᱟᱹᱜ ᱢᱟᱱᱮ ᱞᱩᱛᱩᱨ ᱨᱮᱱᱟᱜ ᱟᱨ ᱦᱚᱴᱚᱜ ᱨᱮᱱᱟᱜ ᱥᱮᱴ ᱛᱟᱦᱮᱱᱟ᱾ ᱛᱚ ᱧᱮᱞ ᱠᱮᱜᱼᱟ ᱯᱮ ᱤᱧ ᱴᱷᱮᱱ ᱢᱟ ᱡᱟᱹᱥᱛᱤ ᱠᱟᱞᱮᱠᱥᱚᱱ ᱞᱩᱛᱩᱨ ᱨᱮᱱᱟᱜ ᱯᱟᱜᱽᱨᱟ ᱨᱮᱱᱟᱜ ᱵᱟᱝ ᱛᱟᱦᱮᱸ ᱞᱮᱱᱟ, ᱚᱱᱠᱟ ᱜᱮ ᱡᱟᱹᱥᱛᱤ ᱦᱚᱸ ᱵᱟᱹᱱᱩᱜ ᱛᱤᱧᱟ ᱱᱚᱣᱟ ᱥᱮᱴ ᱨᱮᱱᱟᱜ᱾ ᱛᱟᱣ ᱵᱷᱟᱹᱵᱤ ᱠᱤᱧ ᱡᱮᱴᱩᱠᱩ ᱢᱮᱱᱟᱜᱼᱟ ᱳᱭᱴᱩᱠᱩ ᱜᱮ ᱟᱯᱮ ᱥᱟᱶᱛᱮ ᱥᱮᱭᱟᱨ ᱞᱟᱹᱜᱤᱫ᱾ ᱟᱯᱮ ᱡᱚᱠᱷᱚᱱ ᱠᱚᱢᱮᱱᱴ ᱨᱮ ᱞᱟᱹᱭ ᱜᱮᱭᱟ ᱯᱮ ᱡᱮ ᱡᱷᱚᱛᱚ ᱠᱟᱞᱮᱠᱥᱚᱱ ᱟᱹᱰᱤ ᱪᱚᱨᱚᱠ, ᱛᱚ ᱟᱹᱰᱤ ᱨᱟᱹᱥᱠᱟᱹ ᱵᱩᱡᱷᱟᱹᱜ ᱜᱮᱭᱟᱹᱧ᱾ ᱟᱨ ᱤᱧ ᱦᱚᱸ ᱵᱷᱟᱹᱵᱤ ᱠᱤᱧ ᱪᱚᱞᱚ ᱟᱨ ᱡᱟ ᱡᱟ ᱠᱤᱪᱷᱩ ᱢᱮᱱᱟᱜᱼᱟ ᱡᱷᱚᱛᱚ ᱥᱮᱭᱟᱨ ᱯᱮ ᱤᱧ ᱦᱟᱸᱜ᱾ ᱛᱚ ᱪᱚᱞᱚ ᱯᱷᱟᱨᱥᱴ ᱱᱤᱛᱚᱜ ᱠᱷᱚᱱ ᱮᱛᱚᱦᱚᱵ ᱠᱮᱜᱼᱟᱹᱧ ᱱᱚᱣᱟ ᱵᱷᱤᱰᱤᱭᱳᱴᱟ᱾ ᱟᱨ ᱯᱷᱟᱨᱥᱴ ᱫᱚ ᱱᱚᱨᱢᱟᱞ ᱡᱩᱭᱮᱞᱟᱨᱤ ᱫᱮᱠᱷᱟᱭ ᱯᱮᱭᱟᱹᱧ, ᱛᱟᱨᱯᱚᱨᱮ ᱫᱚ ᱤᱧ ᱡᱷᱚᱛᱚ ᱥᱤᱴᱤ ᱜᱳᱞᱰ ᱨᱮᱱᱟᱜ ᱫᱮᱠᱷᱟᱭᱟᱹᱧ ᱡᱮ ᱥᱤᱴᱤ ᱜᱳᱞᱰ ᱨᱮᱱᱟᱜ ᱪᱮᱫ ᱪᱮᱫ ᱡᱩᱭᱮᱞᱟᱨᱤ ᱤᱧ ᱴᱷᱮᱱ ᱢᱮᱱᱟᱜᱼᱟ᱾ ᱟᱨ ᱦᱳᱭ, ᱟᱨ ᱢᱤᱫᱴᱟᱝ ᱠᱟᱛᱷᱟ, ᱜᱳᱞᱰ ᱨᱮᱱᱟᱜ ᱡᱩᱭᱮᱞᱟᱨᱤ ᱫᱚ ᱤᱧ ᱴᱷᱮᱱ ᱵᱟᱯᱮ ᱧᱟᱢᱟ, ᱜᱳᱞᱰ ᱨᱮᱱᱟᱜ ᱠᱟᱞᱮᱠᱥᱚᱱ ᱵᱟᱹᱱᱩᱜᱼᱟ, ᱠᱟᱨᱚᱱ ᱟᱯᱮ ᱵᱟᱲᱟᱭ ᱜᱮᱭᱟ ᱯᱮ ᱥᱮ ᱵᱟᱝᱟ, ᱟᱞᱮ ᱫᱚ ᱵᱮᱥᱨᱟ ᱠᱟᱱᱟᱞᱮ, ᱛᱚ ᱥᱚᱱᱟ ᱵᱮᱥᱨᱟ, ᱥᱚᱱᱟ ᱵᱮᱥᱨᱟ, ᱚᱱᱟ ᱠᱷᱟᱹᱛᱤᱨ ᱛᱮ ᱥᱚᱱᱟ ᱫᱚ ᱵᱟᱝ ᱪᱟᱹᱞᱩᱜ ᱜᱮ ᱛᱟᱞᱮᱭᱟ, ᱚᱱᱟ ᱠᱷᱟᱹᱛᱤᱨ ᱛᱮ ᱟᱞᱮ ᱫᱚ ᱜᱳᱞᱰ ᱵᱟᱞᱮ ᱦᱚᱨᱚᱜ ᱜᱮᱭᱟᱞᱮ᱾ ᱛᱚ ᱡᱟ ᱠᱤᱪᱷᱩ ᱢᱮᱱᱟᱜᱼᱟ ᱱᱚᱨᱢᱟᱞ ᱥᱤᱴᱤ ᱜᱳᱞᱰ, ᱱᱚᱨᱢᱟᱞ ᱡᱮᱢᱚᱱ ᱛᱟᱦᱮᱱ ᱜᱮᱭᱟ ᱯᱟᱨᱞᱥ ᱨᱮᱱᱟᱜ, ᱢᱟᱱᱮ ᱱᱚᱨᱢᱟᱞ ᱟᱨᱠᱤ, ᱟᱨ ᱵᱟᱝᱠᱷᱟᱱ ᱡᱷᱚᱛᱚ ᱥᱤᱞᱵᱷᱟᱨ ᱨᱮᱱᱟᱜ᱾ ᱛᱚ ᱪᱚᱞᱚ ᱢᱤᱫᱴᱮᱱ ᱢᱤᱫᱴᱮᱱ ᱠᱟᱛᱮ ᱫᱮᱠᱷᱟᱭ ᱯᱮ᱾ ᱛᱚ ᱯᱷᱟᱨᱥᱴ ᱫᱮᱠᱷᱟᱭ ᱯᱮ᱾ ᱟᱨ ᱱᱚᱣᱟ ᱵᱷᱤᱰᱤᱭᱳ ᱢᱟᱲᱟᱝ ᱵᱷᱤᱰᱤᱭᱳ ᱞᱮᱠᱟ ᱞᱚᱜᱚᱱ ᱞᱚᱜᱚᱱ ᱜᱮ ᱫᱮᱠᱷᱟ ᱯᱮᱭᱟᱹᱧ, ᱡᱟᱹᱥᱛᱤ ᱴᱟᱭᱤᱢ ᱵᱟᱝ ᱦᱟᱛᱟᱣ ᱤᱧ ᱱᱟ, ᱡᱟᱥᱴ ᱫᱮᱠᱷᱟ ᱯᱮᱭᱟᱹᱧ ᱡᱮ ᱪᱮᱫ ᱪᱮᱫ ᱡᱤᱱᱤᱥ ᱢᱮᱱᱟᱜᱼᱟ ᱤᱧ ᱴᱷᱮᱱ᱾ ᱛᱚ ᱯᱷᱟᱨᱥᱴ ᱱᱚᱝᱠᱟ ᱧᱮᱞ ᱛᱟᱵᱚᱱ ᱯᱮ, ᱱᱚᱰᱮ ᱦᱤᱱᱫᱤ ᱛᱮ ᱚᱞ ᱦᱚᱸ ᱢᱮᱱᱟᱜᱼᱟ᱾ ᱟᱨ ᱱᱚᱣᱟ ᱱᱚᱝᱠᱟ ᱧᱮᱞᱚᱜ ᱜᱮᱭᱟ, ᱢᱤᱫ ᱡᱮᱠᱷᱟ ᱵᱟᱨ ᱡᱮᱠᱷᱟ ᱦᱚᱨᱚᱜ ᱟᱹᱧ᱾ ᱟᱨ ᱱᱚᱣᱟ ᱟᱹᱰᱤ ᱴᱨᱮᱱᱰ ᱨᱮ ᱪᱟᱹᱞᱩ ᱞᱮᱱᱟ, ᱚᱱᱟ ᱠᱷᱟᱹᱛᱤᱨ ᱚᱱᱟ ᱴᱟᱭᱤᱢ ᱨᱮ ᱠᱤᱨᱤᱧ ᱞᱮᱭ᱾ ᱱᱚᱣᱟ ᱡᱟᱥᱴ ᱱᱚᱝᱠᱟ ᱵᱷᱟᱵᱮ᱾ ᱟᱨ ᱱᱚᱣᱟ ᱥᱟᱶᱛᱮ ᱢᱮᱱᱟᱜᱼᱟ ᱵᱟᱨᱭᱟ ᱞᱩᱛᱩᱨ ᱨᱮᱱᱟᱜ, ᱟᱨ ᱥᱟᱶᱛᱮ ᱢᱤᱫᱴᱟᱝ ᱪᱮᱫ ᱞᱟᱹᱭ ᱜᱮᱭᱟ ᱠᱚ, ᱢᱩᱫᱟᱹᱢ᱾ ᱛᱚ ᱱᱚᱣᱟ ᱛᱟᱦᱮᱸ ᱞᱮᱱᱟ ᱯᱷᱟᱨᱥᱴ᱾ ᱢᱤᱫᱴᱮᱱ ᱢᱤᱫᱴᱮᱱ ᱠᱟᱛᱮ ᱫᱮᱠᱷᱟᱭ ᱯᱮ, ᱡᱟᱹᱥᱛᱤ ᱵᱟᱹᱱᱩᱜᱼᱟ ᱤᱧ ᱴᱷᱮᱱ ᱦᱚᱸ᱾ ᱥᱮᱠᱮᱱᱰ ᱫᱚ ᱦᱩᱭᱩᱜ ᱠᱟᱱᱟ, ᱚᱱᱟ ᱦᱚᱸ ᱚᱱᱠᱟ ᱴᱟᱭᱤᱯ ᱜᱮ ᱢᱤᱫᱴᱟᱝ, ᱱᱚᱝᱠᱟ ᱴᱟᱭᱤᱯ᱾ ᱪᱮᱠᱟ ᱧᱮᱞᱚᱜ ᱠᱟᱱᱟ ᱠᱚᱢᱮᱱᱴ ᱨᱮ ᱞᱟᱹᱭ ᱛᱟᱵᱚᱱ ᱯᱮ ᱱᱟᱦᱟᱜ᱾ ᱱᱚᱣᱟ ᱪᱮᱠᱟ ᱪᱚ ᱢᱟᱱᱮ ᱤᱧ ᱫᱚ ᱠᱟᱠᱟᱡ ᱠᱩᱠᱩᱡᱚᱜ ᱜᱮᱭᱟ, ᱛᱚ ᱚᱱᱟ ᱠᱷᱟᱹᱛᱤᱨ ᱵᱟᱝ ᱠᱩᱥᱤᱜ ᱜᱮᱭᱟᱹᱧ᱾ ᱢᱮᱱᱠᱷᱟᱱ ᱯᱷᱳᱴᱳ ᱠᱤ ᱵᱷᱤᱰᱤᱭᱳ ᱨᱮ ᱟᱹᱰᱤ ᱪᱮᱦᱨᱟ ᱦᱤᱡᱩᱜ ᱜᱮᱭᱟ ᱱᱚᱣᱟᱴᱟᱜ, ᱧᱮᱞ ᱛᱟᱵᱚᱱ ᱯᱮ᱾ ᱟᱨ ᱱᱚᱣᱟ ᱥᱟᱶᱛᱮ ᱪᱷᱩᱴᱴᱩ ᱥᱟ ᱵᱟᱨᱭᱟ ᱞᱩᱛᱩᱨ ᱨᱮᱱᱟᱜ᱾ ᱱᱚᱣᱟ ᱯᱚᱨᱮ ᱤᱧᱟᱹᱜ ᱯᱷᱮᱵᱟᱨᱮᱴ ᱞᱟᱹᱭ ᱫᱟᱲᱮᱭᱟᱜᱼᱟ ᱯᱮ, ᱱᱚᱣᱟ ᱟᱹᱰᱤ ᱪᱮᱠᱟ ᱦᱚᱨᱚᱜ ᱟᱠᱟᱫᱟᱹᱧ᱾ ᱱᱚᱣᱟ ᱫᱚ ᱵᱟᱝᱟ, ᱥᱚᱨᱤ, ᱱᱚᱣᱟ ᱫᱚ ᱵᱟᱝᱟ, ᱱᱚᱝᱠᱟᱱᱟᱜ ᱟᱨ ᱢᱤᱫᱴᱟᱝ ᱢᱮᱱᱟᱜᱼᱟ᱾ ᱱᱚᱣᱟ ᱛᱤᱱᱟᱹᱜ ᱪᱚᱨᱚᱠ ᱧᱮᱞᱚᱜ ᱠᱟᱱᱟ ᱥᱮ? ᱱᱚᱣᱟ ᱞᱟᱹᱭ ᱞᱮᱠᱷᱟᱱ ᱤᱧᱟᱹᱜ ᱯᱩᱨᱟᱹ ᱯᱷᱮᱵᱟᱨᱮᱴ ᱱᱚᱣᱟ ᱰᱤᱡᱟᱭᱤᱱᱴᱟ᱾ ᱟᱨ ᱥᱟᱶᱛᱮ ᱱᱚᱝᱠᱟ ᱞᱩᱛᱩᱨ ᱨᱮᱱᱟᱜ, ᱢᱟᱱᱮ ᱦᱚᱨᱚᱜ ᱞᱮᱠᱷᱟᱱ ᱮᱛᱚ ᱠᱤᱭᱩᱴ ᱧᱮᱞᱚᱜ ᱜᱮᱭᱟ᱾ ᱟᱨ ᱱᱚᱣᱟ ᱟᱹᱰᱤ ᱪᱚᱨᱚᱠ ᱧᱮᱞᱚᱜ ᱜᱮᱭᱟ ᱱᱚᱣᱟᱴᱟᱜ᱾ ᱟᱨ ᱥᱮᱢ ᱱᱚᱝᱠᱟ ᱜᱮ, ᱥᱮᱢ ᱰᱤᱡᱟᱭᱤᱱ, ᱠᱷᱟᱹᱞᱤ ᱠᱟᱞᱟᱨ ᱟᱞᱜᱟ᱾ ᱱᱚᱜᱼᱚᱭ ᱱᱚᱣᱟ ᱫᱚ ᱜᱨᱤᱱ, ᱦᱟᱱᱟ ᱫᱚ ᱛᱟᱦᱮᱸ ᱞᱮᱱᱟ ᱵᱞᱩ᱾ ᱱᱚᱣᱟ ᱦᱚᱸ ᱟᱹᱰᱤ ᱡᱳᱨ ᱠᱩᱥᱤᱜ ᱜᱤᱭᱟᱹᱧ᱾ ᱟᱨ ᱱᱚᱣᱟ ᱵᱟᱨᱭᱟ ᱥᱮᱴ ᱟᱹᱰᱤ ᱪᱮᱠᱟ ᱦᱚᱨᱚᱜ ᱟᱠᱟᱫᱟᱹᱧ, ᱢᱟᱱᱮ ᱛᱤᱱᱟᱹᱜ ᱪᱮᱠᱟ ᱦᱚᱨᱚᱜ ᱟᱠᱟᱫᱟᱹᱧ ᱤᱧ ᱦᱚᱸ ᱵᱟᱝ ᱵᱟᱰᱟᱭᱟᱹᱧ᱾ ᱱᱚᱣᱟᱴᱟᱜ ᱞᱟᱛᱟᱨ ᱨᱮᱱᱟᱜ ᱠᱷᱟᱹᱞᱤ ᱚᱱᱟ ᱜᱨᱤᱱ ᱛᱮᱫ ᱢᱮᱱᱟᱜᱼᱟ᱾ ᱟᱨ ᱱᱚᱝᱠᱟᱱᱟᱜ ᱢᱤᱫᱴᱟᱝ, ᱱᱚᱣᱟ ᱦᱚᱸ ᱢᱤᱫ ᱡᱮᱠᱷᱟ ᱦᱚᱨᱚᱜ ᱟᱠᱟᱫᱟᱹᱧ, ᱢᱟᱱᱮ ᱢᱤᱫ ᱡᱮᱠᱷᱟ ᱠᱟᱛᱮ ᱜᱮ ᱦᱚᱨᱚᱜ ᱟᱠᱟᱫᱟᱹᱧ, ᱡᱟᱹᱥᱛᱤ ᱵᱟᱝ ᱦᱚᱨᱚᱜ ᱟᱠᱟᱫᱟᱹᱧ᱾ ᱟᱨ ᱱᱚᱣᱟ ᱢᱟ ᱱᱚᱨᱢᱟᱞ ᱜᱮ, ᱱᱚᱣᱟ ᱫᱚ ᱫᱤᱜᱷᱟ ᱠᱷᱚᱱ ᱠᱤᱨᱤᱧ ᱞᱮᱫᱟᱹᱧ᱾ ᱱᱚᱣᱟ ᱦᱚᱸ ᱟᱹᱰᱤ ᱡᱮᱠᱷᱟ ᱢᱟᱱᱮ ᱦᱚᱨᱚᱜ ᱟᱠᱟᱫᱟᱹᱧ, ᱱᱚᱨᱢᱟᱞ ᱯᱮᱲᱮ ᱥᱟᱹᱲᱤ ᱥᱟᱞᱟᱜ ᱱᱚᱣᱟ ᱠᱚ ᱦᱚᱨᱚᱜ ᱞᱮᱠᱷᱟᱱ ᱟᱹᱰᱤ ᱪᱚᱨᱚᱠ ᱵᱩᱡᱷᱟᱹᱜ ᱜᱮᱭᱟ᱾ ᱟᱨ ᱢᱤᱫᱴᱟᱝ ᱱᱚᱝᱠᱟᱱᱟᱜ, ᱪᱮᱠᱟ ᱧᱮᱞᱚᱜ ᱠᱟᱱᱟ? ᱱᱚᱣᱟ ᱫᱚ ᱥᱤᱴᱤ ᱜᱳᱞᱰ ᱫᱚ ᱵᱟᱝ ᱠᱟᱱᱟ, ᱱᱚᱣᱟ ᱫᱚ ᱱᱚᱨᱢᱟᱞ, ᱢᱟᱱᱮ ᱜᱳᱞᱰᱮᱱ ᱞᱮᱠᱟ ᱜᱮ ᱠᱟᱞᱟᱨ, ᱵᱟᱴ ᱥᱤᱴᱤ ᱜᱳᱞᱰ ᱫᱚ ᱵᱟᱝ ᱠᱟᱱᱟ ᱱᱚᱣᱟ ᱫᱚ᱾ ᱡᱷᱚᱛᱚ ᱢᱤᱫ ᱥᱟᱶᱛᱮ ᱫᱚᱦᱚ ᱠᱟᱹᱧ ᱥᱮ, ᱟᱫᱚ ᱡᱷᱚᱛᱚ ᱢᱤᱫ ᱡᱮᱠᱷᱟ ᱨᱮ ᱤᱭᱟᱹ ᱪᱟᱵᱟ ᱟᱠᱟᱱᱟ᱾ ᱱᱚᱣᱟ ᱦᱚᱸ ᱦᱚᱨᱚᱜ ᱞᱮᱠᱷᱟᱱ ᱟᱹᱰᱤ ᱪᱚᱨᱚᱠ ᱧᱮᱞᱚᱜ ᱜᱮᱭᱟ᱾ ᱨᱤᱥᱮᱱᱴ ᱡᱩᱫᱤ ᱤᱧᱟᱹᱜ ᱥᱚᱨᱴᱥ ᱠᱚ ᱯᱷᱚᱞᱳᱭᱮᱫᱼᱟ ᱯᱮ, ᱛᱚ ᱧᱮᱞ ᱫᱟᱲᱮᱭᱟᱜᱼᱟ ᱯᱮ ᱱᱚᱣᱟ ᱡᱤᱱᱤᱥᱴᱟ ᱦᱚᱨᱚᱜ ᱞᱤᱧ᱾ ᱟᱨ ᱱᱚᱣᱟ ᱥᱟᱶ ᱛᱮᱜᱮ ᱥᱮᱴ ᱱᱚᱣᱟ ᱞᱩᱛᱩᱨ ᱨᱮᱱᱟᱜ ᱟᱹᱰᱤ ᱪᱚᱨᱚᱠ᱾ ᱵᱟᱥ᱾ ᱱᱤᱛᱚᱜ ᱫᱮᱠᱷᱟᱭ ᱯᱮᱭᱟᱹᱧ ᱥᱤᱴᱤ ᱜᱳᱞᱰ ᱨᱮᱱᱟᱜ ᱡᱟ ᱛᱟᱦᱮᱸ ᱞᱮᱱᱟ ᱡᱩᱭᱮᱞᱟᱨᱤ, ᱵᱟᱥ ᱟᱨ ᱥᱮᱴ ᱵᱟᱹᱱᱩᱜ ᱛᱤᱧᱟ, ᱱᱩᱱᱟᱹᱜ ᱜᱮ᱾ ᱟᱨ ᱱᱚᱣᱟ ᱫᱚ ᱥᱤᱴᱤ ᱜᱳᱞᱰ ᱨᱮᱱᱟᱜ ᱦᱚᱨᱚᱜ ᱟᱠᱟᱫᱟᱹᱧ, ᱯᱨᱟᱭ ᱛᱚ ᱟᱹᱰᱤ ᱡᱟᱭᱜᱟ ᱦᱚᱨᱚᱜ ᱟᱠᱟᱫᱟᱹᱧ ᱱᱚᱣᱟ ᱦᱚᱸ᱾ ᱡᱟᱹᱥᱛᱤ ᱢᱟᱱᱮ ᱵᱟᱝ ᱦᱚᱨᱚᱜ ᱜᱤᱭᱟᱹᱧ ᱛᱚ, ᱟᱨ ᱡᱟᱹᱥᱛᱤ ᱚᱱᱠᱟ ᱵᱟᱯᱞᱟ ᱚᱲᱟᱜ ᱠᱚᱦᱚᱸ ᱵᱟᱝ ᱧᱩᱨ ᱟᱠᱟᱱᱟ ᱱᱚᱝᱠᱟ, ᱢᱟᱱᱮ ᱞᱚᱠᱰᱟᱣᱩᱱ ᱠᱳᱨᱳᱱᱟ ᱛᱟᱦᱮᱸ ᱞᱮᱱᱟ ᱛᱚ ᱠᱤᱨᱤᱧ ᱦᱚᱸ ᱵᱟᱝ ᱦᱩᱭ ᱞᱮᱱᱟ᱾ ᱟᱨ ᱯᱷᱟᱭᱱᱟᱞ ᱱᱚᱣᱟ ᱵᱟᱨᱭᱟ ᱞᱩᱛᱩᱨ ᱨᱮᱱᱟᱜ ᱱᱚᱣᱟ ᱥᱮᱴ ᱧᱮᱞ ᱫᱟᱲᱮᱭᱟᱜ ᱠᱟᱱᱟ ᱯᱮ᱾ ᱛᱚ ᱥᱤᱴᱤ ᱜᱳᱞᱰ ᱨᱮᱱᱟᱜ ᱱᱚᱣᱟ ᱵᱟᱨᱭᱟ ᱜᱮ ᱢᱮᱱᱟᱜᱼᱟ, ᱱᱚᱣᱟ ᱢᱤᱫᱴᱟᱝ ᱥᱮᱴ ᱟᱨ ᱚᱱᱟ ᱡᱮ ᱞᱚᱢᱵᱟ ᱵᱟᱞᱟ ᱫᱮᱠᱷᱟ ᱠᱮᱫ ᱯᱮᱭᱟᱹᱧ ᱱᱚᱣᱟᱴᱟᱜ᱾ ᱵᱟᱥ ᱱᱩᱱᱟᱹᱜ ᱜᱮ ᱛᱟᱦᱮᱸ ᱞᱮᱱᱟ ᱤᱧᱟᱹᱜ ᱛᱮᱦᱮᱧᱟᱜ ᱠᱟᱞᱮᱠᱥᱚᱱ᱾ ᱟᱹᱰᱤ ᱦᱩᱰᱤᱧ ᱜᱮᱭᱟ ᱠᱟᱞᱮᱠᱥᱚᱱ ᱵᱩᱡᱷᱟᱹᱣ ᱠᱮᱜ ᱟᱹᱧ᱾ ᱟᱨ ᱪᱮᱫ ᱞᱟᱹᱭ ᱫᱟᱲᱮᱭᱟᱜ ᱟᱹᱧ, ᱤᱧ ᱮᱢᱱᱤ ᱛᱮᱢᱟ ᱞᱩᱛᱩᱨ ᱨᱮᱱᱟᱜ ᱦᱚᱸ ᱵᱟᱝ ᱦᱚᱨᱚᱜ ᱜᱮᱭᱟᱹᱧ, ᱧᱮᱞ ᱟᱠᱟᱫ ᱯᱮ᱾ ᱛᱚ ᱥᱮᱴ ᱢᱟ ᱛᱟᱹᱦᱩ ᱵᱟᱝ ᱦᱚᱨᱚᱜ ᱜᱮᱭᱟᱹᱧ, ᱛᱟᱦᱚᱸ ᱮᱠᱷᱮᱱ ᱞᱩᱛᱩᱨᱟᱜ ᱫᱚ ᱛᱟᱣ ᱦᱚᱨᱚᱜ ᱵᱟᱲᱟ ᱜᱮᱭᱟᱹᱧ, ᱢᱮᱱᱠᱷᱟᱱ ᱱᱚᱣᱟ ᱥᱮᱴᱥ ᱠᱚᱫᱚ ᱮᱠᱫᱚᱢ ᱜᱮ ᱵᱟᱝ ᱦᱚᱨᱚᱜ ᱜᱮᱭᱟᱹᱧ᱾ ᱛᱚ ᱪᱚᱞᱚ, ᱱᱚᱝᱠᱟ ᱜᱮ ᱛᱟᱦᱮᱸ ᱞᱮᱱᱟ ᱛᱮᱦᱮᱧᱟᱜ ᱠᱟᱞᱮᱠᱥᱚᱱ᱾ ᱟᱨ ᱦᱳᱭ, ᱜᱳᱞᱰ ᱨᱮᱱᱟᱜ ᱠᱟᱞᱮᱠᱥᱚᱱ ᱢᱟ ᱵᱟᱝ ᱫᱮᱠᱷᱟ ᱫᱟᱲᱮᱭᱟᱹᱧ, ᱚᱱᱟ ᱢᱟ ᱞᱟᱹᱭ ᱠᱟᱜ ᱯᱮᱭᱟᱹᱧ ᱪᱮᱫ ᱠᱷᱟᱹᱛᱤᱨ ᱛᱮ᱾ ᱛᱚ ᱤᱧ ᱴᱷᱮᱱ ᱥᱤᱞᱵᱷᱟᱨ ᱨᱮᱱᱟᱜ ᱡᱩᱭᱮᱞᱟᱨᱤ ᱠᱚ ᱢᱮᱱᱟᱜᱼᱟ, ᱟᱯᱮ ᱡᱩᱫᱤ ᱞᱟᱹᱭ ᱟᱯᱮ ᱛᱚ ᱪᱮᱫ ᱪᱮᱫ ᱢᱮᱱᱟᱜᱼᱟ ᱤᱧ ᱴᱷᱮᱱ ᱥᱤᱞᱵᱷᱟᱨ ᱨᱮᱱᱟᱜ, ᱚᱱᱟ ᱦᱚᱸ ᱫᱮᱠᱷᱟ ᱯᱮᱭᱟᱹᱧ᱾ ᱟᱨ ᱦᱳᱭ, ᱡᱩᱫᱤ ᱱᱚᱣᱟ ᱵᱷᱤᱰᱤᱭᱳ ᱠᱩᱥᱤ ᱠᱟᱱᱟ ᱯᱮ ᱛᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱟᱞᱚ ᱯᱮ ᱦᱤᱲᱤᱧᱟ᱾ ᱟᱨ ᱚᱠᱚᱭ ᱠᱚᱯᱮ ᱱᱟᱣᱟ ᱜᱮ ᱦᱮᱡ ᱠᱟᱱᱟ ᱯᱮ ᱟᱹᱞᱤᱧᱟᱜ ᱪᱮᱱᱮᱞ ᱛᱮ, ᱛᱚ ᱫᱟᱭᱟ ᱠᱟᱛᱮ ᱥᱟᱵᱥᱠᱨᱟᱭᱤᱵ ᱛᱟᱵᱚᱱ ᱯᱮ᱾ ᱟᱨ ᱚᱠᱚᱭ ᱠᱚ ᱢᱟᱲᱟᱝ ᱠᱷᱚᱱ ᱦᱚᱸ ᱢᱮᱱᱟᱜ ᱯᱮᱭᱟ, ᱥᱟᱵᱥᱠᱨᱟᱭᱤᱵ ᱢᱟ ᱥᱟᱵᱥᱠᱨᱟᱭᱤᱵ ᱟᱠᱟᱫ ᱯᱮ, ᱥᱟᱶᱛᱮ ᱡᱮ ᱵᱮᱞ ᱟᱭᱠᱚᱱ ᱢᱮᱱᱟᱜᱼᱟ, ᱚᱱᱟ ᱵᱮᱞ ᱟᱭᱠᱚᱱ ᱯᱨᱮᱥ ᱠᱟᱛᱮ ᱟᱨ ᱢᱤᱫ ᱡᱮᱠᱷᱟ ᱚᱱᱟ ᱚᱞ ᱱᱳᱴᱤᱯᱷᱤᱠᱮᱥᱚᱱ ᱴᱟ ᱠᱞᱤᱠ ᱛᱟᱵᱚᱱ ᱯᱮ᱾ ᱠᱟᱨᱚᱱ ᱱᱤᱛᱚᱜ ᱡᱮ ᱥᱚᱨᱴᱥ ᱠᱚ ᱟᱲᱟᱜᱮᱫ ᱞᱤᱧ, ᱚᱱᱟ ᱫᱚ ᱡᱷᱚᱛᱚ ᱦᱚᱲ ᱴᱷᱮᱱ ᱱᱳᱴᱤᱯᱷᱤᱠᱮᱥᱚᱱ ᱵᱟᱝ ᱥᱮᱴᱮᱨᱚᱜ ᱠᱟᱱᱟ᱾ ᱚᱱᱟ ᱠᱷᱟᱹᱛᱤᱨ ᱫᱟᱭᱟ ᱠᱟᱛᱮ ᱡᱷᱚᱛᱚ ᱦᱚᱲ ᱵᱮᱞ ᱟᱭᱠᱚᱱ ᱯᱨᱮᱥ ᱠᱟᱛᱮ ᱚᱞ ᱱᱳᱴᱤᱯᱷᱤᱠᱮᱥᱚᱱ ᱠᱞᱤᱠ ᱛᱟᱵᱚᱱ ᱯᱮ, ᱛᱟᱦᱚᱞᱮ ᱡᱷᱚᱛᱚ ᱦᱚᱲ ᱴᱷᱮᱱ ᱢᱟᱲᱟᱝ ᱞᱮᱠᱟᱜᱮ ᱱᱳᱴᱤᱯᱷᱤᱠᱮᱥᱚᱱ ᱥᱮᱴᱮᱨᱚᱜᱼᱟ ᱱᱟᱦᱟᱜ᱾ ᱛᱚ ᱢᱟ ᱛᱚᱵᱮ ᱵᱷᱤᱰᱤᱭᱳ ᱴᱟ ᱱᱚᱰᱮ ᱜᱮ ᱢᱩᱪᱟᱹᱫ ᱠᱮᱜᱼᱟ ᱞᱤᱧ᱾ ᱡᱷᱚᱛᱚ ᱦᱚᱲ ᱵᱮᱥ ᱨᱮ ᱱᱟᱯᱟᱭ ᱛᱮ ᱛᱟᱦᱮᱱ ᱛᱟᱵᱚᱱ ᱯᱮ ᱟᱨ ᱱᱤᱦᱟᱹᱛᱤ ᱠᱚᱢᱮᱱᱴ ᱨᱮ ᱞᱟᱹᱭ ᱛᱟᱵᱚᱱ ᱯᱮ ᱪᱮᱫ ᱞᱮᱠᱟ ᱵᱩᱡᱷᱟᱹᱣ ᱠᱮᱜᱼᱟ ᱯᱮ᱾ ᱵᱟᱰᱟᱭ ᱜᱤᱭᱟᱹᱧ ᱡᱟᱹᱥᱛᱤ ᱠᱟᱞᱮᱠᱥᱚᱱ ᱵᱟᱝ ᱛᱟᱦᱮᱸ ᱞᱮᱱᱟ, ᱵᱟᱴ ᱡᱮᱴᱩᱠᱩ ᱛᱟᱦᱮᱸ ᱞᱮᱱᱟ ᱪᱮᱫ ᱞᱮᱠᱟ ᱵᱩᱡᱷᱟᱹᱣ ᱠᱮᱜᱼᱟ ᱯᱮ ᱚᱱᱟ ᱠᱚ ᱞᱟᱹᱭ ᱛᱟᱵᱚᱱ ᱯᱮ᱾ ᱟᱨ ᱯᱷᱤᱭᱩᱪᱟᱨ ᱨᱮ ᱡᱩᱫᱤ ᱟᱨᱚ ᱠᱤᱨᱤᱧᱮᱜ ᱟᱹᱧ ᱱᱟᱦᱟᱜ ᱛᱚ ᱚᱱᱟ ᱢᱟ ᱫᱮᱠᱷᱟ ᱯᱮᱭᱟᱹᱧ ᱱᱟᱦᱟᱜ᱾ ᱛᱚ ᱪᱚᱞᱚ, ᱴᱟᱴᱟ, ᱵᱟᱭ ᱵᱟᱭ, ᱫᱮᱠᱷᱟᱜ ᱟᱵᱚᱱ ᱟᱵᱟᱨ ᱜᱟᱯᱟ ᱱᱟᱣᱟ ᱢᱤᱫᱴᱟᱝ ᱵᱷᱤᱰᱤᱭᱳ ᱛᱮ᱾ ᱥᱟᱹᱜᱩᱱ ᱧᱤᱫᱟᱹ, ᱡᱚᱦᱟᱨ᱾